ᱥᱳᱥᱟᱞ ᱢᱤᱰᱤᱭᱟ ᱠᱮ ᱵᱟᱨᱮ ᱛᱮ ᱵᱟᱹᱲᱤᱡ ᱠᱟᱛᱷᱟ ᱩᱱᱠᱩ ᱜᱮᱠᱚ ᱨᱚᱲᱟ ᱡᱟᱦᱟᱸᱭ ᱥᱳᱥᱟᱞ ᱢᱤᱰᱤᱭᱟ ᱠᱮ ᱵᱟᱨᱮ ᱛᱮ ᱵᱟᱠᱚ ᱵᱟᱲᱟᱭᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ, ᱭᱩᱴᱤᱭᱩᱵ ᱨᱮ ᱟᱭᱢᱟ ᱜᱟᱱ ᱵᱷᱤᱰᱤᱭᱳ ᱵᱷᱟᱭᱨᱟᱞᱚᱜ ᱠᱟᱱᱟ ᱠᱤ ᱯᱚᱣᱚᱱ ᱚᱧᱡᱚᱞᱤ ᱠᱚ ᱫᱟᱞ ᱠᱟᱜ ᱠᱤᱱᱟ᱾ ᱱᱚᱣᱟ ᱠᱟᱛᱷᱟ ᱛᱤᱱᱟᱹᱜ ᱥᱟᱹᱦᱤᱭᱟ ᱭᱟ ᱜᱟᱞᱟᱛ ᱜᱮᱭᱟ ᱭᱟ ᱪᱮᱫ ᱠᱟᱱᱟ ᱥᱟᱪ ᱠᱟᱛᱷᱟ, ᱚᱱᱟ ᱵᱚᱱ ᱵᱟᱲᱟᱭᱟ ᱱᱚᱣᱟ ᱵᱷᱤᱰᱤᱭᱳ ᱨᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱛᱚ ᱡᱟᱦᱟᱸ ᱱᱚᱣᱟ ᱯᱚᱣᱚᱱ ᱚᱧᱡᱚᱞᱤ ᱫᱟᱞ ᱨᱮᱱᱟᱜ ᱠᱟᱛᱷᱟ ᱠᱟᱱᱟ, ᱱᱚᱣᱟ ᱫᱚ 110% ᱵᱚᱱ ᱢᱮᱱ ᱫᱟᱲᱮᱭᱟᱜᱼᱟ ᱠᱤ ᱥᱟᱹᱦᱤ ᱠᱟᱛᱷᱟ ᱠᱟᱱ ᱜᱮᱭᱟ᱾ ᱪᱮᱫᱟᱜ ᱥᱮ ᱟᱭᱢᱟ ᱜᱟᱱ ᱠᱚᱞ ᱨᱮᱠᱚᱨᱰᱤᱝ ᱨᱮ ᱯᱚᱣᱚᱱ ᱠᱷᱩᱫ ᱮ ᱢᱮᱱᱫᱟ ᱠᱤ ᱢᱤᱫᱴᱮᱱ ᱯᱷᱩᱴᱵᱚᱞ ᱮᱱᱮᱡ ᱴᱟᱺᱰᱤ ᱨᱮ ᱟᱞᱮ ᱫᱚ ᱰᱟᱱᱥ ᱞᱟᱹᱜᱤᱫ ᱠᱚ ᱦᱚᱦᱚᱣᱟᱫ ᱞᱮ ᱛᱟᱦᱮᱱᱟ ᱟᱨ ᱚᱸᱰᱮ ᱜᱮ ᱢᱚᱛᱞᱚᱵ ᱠᱚ ᱫᱟᱞ ᱠᱮᱫ ᱞᱮᱭᱟ᱾ ᱟᱵ ᱪᱮᱫ ᱠᱟᱱᱟ ᱯᱩᱨᱟᱹ ᱢᱟᱢᱞᱟ, ᱱᱚᱣᱟ ᱵᱷᱤᱰᱤᱭᱳ ᱨᱮᱵᱚᱱ ᱵᱟᱲᱟᱭᱟ᱾ ᱛᱚ ᱵᱷᱤᱰᱤᱭᱳ ᱛᱷᱚᱲᱟ ᱜᱟᱱ ᱦᱚᱸ ᱟᱞᱚᱯᱮ ᱥᱠᱤᱯ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱡᱟᱦᱟᱸ ᱰᱟᱱᱥ ᱯᱷᱤᱞᱰ ᱛᱟᱦᱮᱸ ᱞᱮᱱᱟ, ᱚᱸᱰᱮ ᱠᱷᱚᱱ ᱱᱩᱠᱩ ᱫᱚ ᱣᱟᱯᱟᱥ ᱠᱚ ᱨᱩᱣᱟᱹᱲ ᱠᱟᱱ ᱛᱟᱦᱮᱱᱟ, ᱡᱮᱭᱥᱮ ᱠᱤ ᱯᱚᱣᱚᱱ ᱮ ᱞᱟᱹᱭᱫᱟ᱾ ᱟᱨ ᱩᱱ ᱨᱮᱜᱮ ᱠᱩᱪ ᱚᱱᱠᱟᱱᱤᱡ ᱦᱚᱲ, ᱡᱟᱦᱟᱸᱭ ᱫᱚ ᱥᱚᱢᱟᱡᱽ ᱨᱮᱱ ᱵᱚᱱ ᱢᱮᱱ ᱫᱟᱲᱮᱭᱟᱠᱚᱣᱟ ᱵᱟᱹᱲᱤᱡ ᱦᱚᱲ, ᱩᱱᱠᱩ ᱜᱮ ᱩᱱᱤ ᱛᱟᱭᱚᱢ ᱛᱟᱭᱚᱢ ᱛᱮ ᱢᱤᱫᱴᱮᱱ ᱞᱟᱲᱠᱟᱭ ᱛᱟᱦᱮᱸ ᱞᱮᱱᱟ, ᱩᱱᱤ ᱦᱤᱡᱩᱜ ᱠᱟᱱ ᱛᱟᱦᱮᱱᱟ ᱟᱨ ᱩᱱᱠᱩ ᱴᱷᱮᱱ ᱢᱚᱛᱞᱚᱵ ᱜᱟᱞᱟᱛ ᱠᱚᱢᱮᱱᱴ ᱮ ᱯᱟᱥᱮᱫ ᱛᱟᱦᱮᱱᱟ᱾ ᱛᱚ ᱚᱱᱟ ᱜᱟᱞᱟᱛ ᱠᱚᱢᱮᱱᱴ ᱨᱮᱜᱮ ᱯᱚᱣᱚᱱ ᱫᱚ ᱨᱤᱯᱞᱟᱭ ᱮᱢᱟᱣᱟᱫᱮᱭᱟ ᱠᱤ ᱵᱷᱟᱭ, ᱱᱚᱝᱠᱟ ᱨᱤᱯᱞᱟᱭ ᱫᱚ ᱛᱷᱚᱲᱟ ᱥᱟ ᱵᱚᱞᱮ ᱥᱚᱴᱷᱤᱠ ᱵᱟᱹᱱᱩᱜᱼᱟ, ᱜᱟᱞᱟᱛ ᱜᱮᱭᱟ, ᱱᱚᱝᱠᱟ ᱫᱚ ᱦᱟᱨ ᱦᱚᱲ ᱴᱷᱮᱡ ᱵᱟᱝ ᱠᱚᱢᱮᱱᱴ ᱪᱟᱦᱤᱭᱮ᱾ ᱛᱚ ᱩᱱ ᱨᱮᱜᱮ ᱩᱱᱤ ᱫᱚ ᱯᱚᱣᱚᱱ ᱛᱟᱹᱠᱤᱱ ᱠᱤᱱ ᱛᱟᱣᱟᱜ ᱮᱱᱟ, ᱢᱚᱛᱞᱚᱵ ᱛᱟᱯᱟᱢ ᱱᱟᱹᱠᱤᱱ᱾ ᱟᱨ ᱯᱚᱣᱚᱱ ᱫᱚ ᱟᱯᱮ ᱡᱚᱛᱚ ᱦᱚᱲ ᱯᱮ ᱵᱟᱲᱟᱭ ᱜᱮᱭᱟ, ᱦᱮᱱᱰᱤᱠᱮᱯ ᱜᱮᱛᱟ ᱵᱚᱱᱟᱭ᱾ ᱦᱟᱞᱟᱸᱠᱤ ᱱᱤᱛᱚᱜ ᱩᱱᱤᱭᱟᱜ ᱰᱟᱱᱥ ᱨᱮᱫᱚ ᱵᱟᱵᱚᱱ ᱯᱟᱛᱟ ᱪᱟᱞᱟᱜ ᱠᱟᱱᱟ ᱠᱤ ᱩᱱᱤ ᱪᱮᱫ ᱞᱮᱠᱟ ᱢᱮᱱᱟᱭᱟ ᱵᱟᱹᱱᱩᱭᱟ, ᱞᱮᱠᱤᱱ ᱡᱟᱵ ᱵᱷᱤ ᱩᱱᱤ ᱨᱤᱭᱮᱞ ᱨᱮ ᱛᱟᱲᱟᱢ ᱯᱮ ᱧᱮᱞᱮᱭᱟ ᱛᱚ ᱩᱱᱤ ᱫᱚ ᱦᱮᱱᱰᱤᱠᱮᱯ ᱜᱮᱛᱟ ᱵᱚᱱᱟ᱾ ᱞᱮᱠᱤᱱ ᱦᱮᱱᱰᱤᱠᱮᱯ ᱛᱟᱦᱮᱱ ᱛᱩᱞᱩᱡ ᱦᱚᱸ 7.5 ᱞᱟᱠᱷ ᱨᱮᱱᱟᱜ ᱥᱟᱵᱥᱠᱨᱟᱭᱵᱟᱨ ᱵᱮᱥ ᱵᱮᱱᱟᱣ, ᱱᱚᱣᱟ ᱫᱚ ᱢᱤᱫᱴᱮᱱ ᱠᱳᱭ ᱪᱷᱳᱴᱟ ᱠᱟᱛᱷᱟ ᱫᱚ ᱵᱟᱝ ᱠᱟᱱᱟ᱾ ᱟᱜᱟᱨ ᱡᱟᱦᱟᱸᱭ ᱯᱚᱣᱚᱱ ᱚᱧᱡᱚᱞᱤ ᱠᱮ ᱵᱟᱨᱮ ᱛᱮ ᱟᱜᱟᱨ ᱡᱟᱦᱟᱸᱭ ᱵᱮᱰ ᱠᱚᱢᱮᱱᱴ ᱮ ᱯᱟᱥ ᱞᱮᱫᱟ, ᱵᱟᱥ ᱩᱱᱤ ᱢᱤᱫᱴᱮᱱ ᱱᱚᱣᱟᱭ ᱠᱟᱹᱢᱤ ᱢᱟ ᱠᱤ ᱪᱮᱱᱮᱞ ᱵᱮᱱᱟᱣ ᱠᱟᱛᱮ ᱩᱱᱤ 1000 ᱥᱟᱵᱥᱠᱨᱟᱭᱵᱟᱨ ᱟᱜᱟᱨ 5 ᱥᱟᱞ ᱨᱮ ᱟᱹᱜᱩ ᱠᱚᱣᱟ ᱥᱮ, ᱚᱱᱟ ᱵᱚᱦᱩᱛ ᱢᱟᱨᱟᱝ ᱪᱤᱡᱽ ᱦᱩᱭᱩᱜ ᱠᱟᱱᱟ᱾ ᱛᱚ ᱚᱱᱟ ᱛᱮᱜᱮ ᱯᱚᱣᱚᱱᱟᱜ ᱴᱮᱞᱮᱱᱴ ᱭᱟ ᱢᱮᱱ ᱫᱟᱲᱮᱭᱟᱜᱼᱟ ᱵᱚᱱ ᱠᱤ ᱯᱚᱣᱚᱱ ᱡᱮᱞᱮᱠᱟ ᱞᱟᱦᱟ ᱥᱮᱫ ᱵᱟᱲᱦᱟᱜ ᱠᱟᱱᱟ, ᱚᱱᱟ ᱧᱮᱞᱛᱮ ᱟᱭᱢᱟ ᱦᱚᱲ ᱛᱷᱚᱲᱟ ᱜᱟᱱ ᱡᱚᱞᱚᱱ ᱦᱮᱡ ᱟᱠᱚ ᱠᱟᱱᱟ᱾ ᱟᱨ ᱯᱚᱣᱚᱱ ᱚᱧᱡᱚᱞᱤᱭᱟᱜ ᱪᱮᱱᱮᱞ ᱦᱚᱸ ᱵᱚᱦᱩᱛ ᱡᱚᱞᱫᱤ ᱜᱨᱳ ᱠᱟᱱᱟ, ᱛᱚ ᱚᱱᱟ ᱛᱮᱦᱚᱸ ᱟᱭᱢᱟ ᱦᱚᱲ ᱜᱟᱞᱟᱛ ᱠᱚ ᱥᱳᱪ ᱮᱫᱟ ᱠᱤ ᱱᱩᱠᱤᱱ ᱪᱤᱠᱟ ᱛᱤᱱᱟᱹᱜ ᱡᱚᱞᱫᱤ ᱠᱤᱱ ᱜᱨᱳᱜ ᱠᱟᱱᱟ, ᱤᱧ ᱢᱟ ᱛᱤᱥᱨᱮ ᱪᱮᱱᱮᱞ ᱤᱧ ᱵᱮᱱᱟᱣ ᱠᱟᱜᱼᱟ, ᱱᱤᱛ ᱦᱟᱹᱵᱤᱡ ᱛᱮ ᱥᱟᱵᱥᱠᱨᱟᱭᱵᱟᱨ ᱵᱟᱠᱚ ᱵᱟᱲᱦᱟᱜ ᱠᱟᱱ ᱛᱤᱧᱟᱹ, ᱚᱱᱠᱟ ᱟᱭᱢᱟ ᱦᱚᱲᱟᱜ ᱢᱚᱱᱮ ᱨᱮ ᱥᱳᱪ ᱢᱮᱱᱟᱜᱼᱟ᱾ ᱛᱟᱵ ᱛᱮᱜᱮ ᱛᱚ ᱚᱸᱰᱮ ᱚᱱᱠᱟ ᱦᱩᱭᱱᱟ᱾ ᱟᱨ ᱵᱟᱝᱠᱷᱟᱱ ᱯᱚᱣᱚᱱ ᱚᱧᱡᱚᱞᱤ ᱫᱚ ᱱᱩᱠᱤᱱ ᱫᱚ ᱚᱠᱚᱭ ᱨᱮᱱ ᱦᱚᱸ ᱫᱩᱥᱢᱟᱱ ᱫᱚᱠᱤᱱ ᱵᱟᱝ ᱠᱟᱱᱟ᱾ ᱟᱵᱚ ᱡᱟᱦᱟᱸ ᱛᱤᱱᱟᱹᱜ ᱜᱮ ᱚᱰᱤᱭᱮᱱᱥ ᱢᱮᱱᱟᱜ ᱵᱚᱱᱟ ᱱᱤᱛ ᱦᱟᱹᱵᱤᱡ ᱢᱚᱡᱽ ᱢᱚᱡᱽ ᱵᱷᱤᱰᱤᱭᱳ ᱛᱮᱠᱤᱱ ᱠᱳᱥᱤᱥ ᱠᱟᱜ ᱠᱤᱱ ᱮᱱᱴᱟᱨᱴᱮᱱᱢᱮᱱᱴ ᱵᱚᱱᱟ, ᱞᱮᱠᱤᱱ ᱛᱤᱦᱤᱧ ᱚᱱᱟ ᱵᱟᱫᱞᱟ ᱨᱮ ᱪᱮᱫ ᱠᱚ ᱮᱢᱟᱜ ᱠᱚᱣᱟ ᱩᱱᱠᱩ? ᱩᱱᱤ ᱡᱟᱦᱟᱸᱭ ᱛᱟᱯᱟᱢ ᱦᱩᱭᱱᱟ, ᱚᱱᱟ ᱛᱟᱯᱟᱢ ᱠᱟᱛᱮ ᱵᱟᱫ ᱟᱜᱟᱨ ᱠᱚᱢᱤᱴᱤ ᱣᱟᱞᱟ ᱠᱚ ᱢᱮᱱ ᱠᱮᱫᱟ ᱠᱤ ᱪᱚᱞᱚ ᱱᱚᱣᱟ ᱠᱟᱛᱷᱟ ᱱᱚᱰᱮ ᱜᱮ ᱨᱟᱯᱷᱟ ᱫᱟᱯᱷᱟᱭ ᱯᱮ, ᱪᱟᱵᱟᱭ ᱯᱮ, ᱛᱚ ᱤᱱᱟᱹᱜ ᱟᱥᱟᱱᱤ ᱛᱮ ᱪᱮᱫᱟᱜ? मान लेते हैं ᱟᱯᱮ ᱟᱜᱟᱨ ᱡᱟᱛᱨᱟ ᱦᱩᱭᱩᱜ ᱠᱟᱱᱟ, ᱡᱟᱦᱟᱱᱟᱜ ᱯᱨᱳᱜᱨᱟᱢ ᱦᱩᱭᱩᱜ ᱠᱟᱱᱟ, ᱚᱸᱰᱮ ᱡᱟᱦᱟᱸᱭ ᱥᱮᱞᱤᱵᱨᱤᱴᱤ ᱯᱮ ᱦᱚᱦᱚ ᱠᱚᱣᱟ, ᱡᱟᱦᱟᱸᱭ ᱭᱩᱴᱩᱵᱟᱨ ᱯᱮ ᱦᱚᱦᱚ ᱠᱚᱣᱟ, ᱟᱨ ᱚᱸᱰᱮᱱᱟᱜ ᱢᱟᱢᱞᱟ ᱵᱟᱯᱮ ᱥᱟᱢᱵᱲᱟᱣ ᱫᱟᱲᱮᱭᱟᱜᱼᱟ, ᱛᱚ ᱯᱷᱤᱨ ᱵᱚᱦᱩᱛ ᱡᱟᱫᱟ ᱫᱤᱠᱠᱟᱛ ᱨᱮᱱᱟᱜ ᱠᱟᱛᱷᱟ ᱠᱟᱱᱟ᱾ ᱛᱚ ᱟᱭᱢᱟ ᱜᱟᱱ ᱭᱩᱴᱩᱵᱟᱨ ᱵᱚᱭᱦᱟ ᱠᱚᱠᱚ ᱢᱮᱱᱮᱫ ᱛᱟᱵᱚᱱᱟ ᱠᱤ ᱱᱚᱣᱟ ᱫᱚ ᱵᱚᱦᱩᱛ ᱜᱟᱞᱟᱛ ᱜᱮᱭᱟ ᱟᱨ ᱵᱤᱞᱠᱩᱞ 110% ᱜᱟᱞᱟᱛ ᱜᱮᱭᱟ᱾ ᱱᱚᱣᱟ ᱨᱮᱫᱚ ᱤᱧ ᱦᱚᱸᱧ ᱮᱜᱽᱨᱤᱜ ᱠᱟᱱ ᱜᱮᱭᱟ᱾ ᱟᱨ ᱯᱟᱣᱟᱱ ᱟᱧᱡᱚᱞᱤ, ᱟᱜᱟᱨ ᱱᱚᱣᱟ ᱵᱷᱤᱰᱤᱭᱳ ᱡᱟᱦᱟᱸᱭ ᱢᱟᱫᱷᱭᱚᱢ ᱛᱮ ᱯᱚᱦᱚᱸᱪᱟᱣ ᱟᱵᱮᱱ ᱠᱟᱱᱟ, ᱛᱚ ᱵᱤᱞᱠᱩᱞ ᱪᱤᱱᱛᱟ ᱨᱮᱱᱟᱜ ᱠᱳᱭ ᱠᱟᱛᱷᱟ ᱵᱟᱝ ᱠᱟᱱᱟ᱾ ᱡᱟᱦᱟᱸ ᱛᱤᱱᱟᱹᱜ ᱜᱮ ᱥᱟᱯᱳᱨᱴ ᱦᱩᱭᱩᱜᱼᱟ, ᱡᱟᱦᱟᱸ ᱛᱤᱱᱟᱹᱜ ᱜᱮ ᱥᱟᱱᱛᱷᱟᱞᱤ ᱭᱩᱴᱩᱵᱟᱨ ᱢᱮᱱᱟᱜ ᱞᱮᱭᱟ, ᱟᱞᱮ ᱠᱳᱥᱤᱥ ᱟᱞᱮ ᱦᱟᱨ ᱥᱚᱢᱵᱷᱚᱵ ᱟᱵᱮᱱ ᱞᱮ ᱥᱟᱯᱳᱨᱴ ᱵᱮᱱᱟ᱾ ᱛᱚ ᱟᱨᱦᱚᱸ ᱞᱟᱦᱟ ᱥᱮᱫ ᱯᱟᱣᱟᱱᱮ ᱢᱮᱱᱫᱟ ᱠᱤ ᱱᱚᱣᱟ ᱠᱟᱛᱷᱟ ᱫᱚ ᱤᱱᱟᱹᱜ ᱡᱚᱞᱫᱤ ᱛᱮ ᱵᱟᱝ ᱪᱟᱵᱟᱜ ᱪᱟᱹᱦᱤ, ᱪᱮᱫᱟᱜ ᱥᱮ ᱠᱚᱞ ᱨᱮᱠᱚᱨᱰᱤᱝ ᱠᱚᱨᱮ ᱯᱮ ᱟᱸᱡᱚᱢ ᱜᱚᱫ ᱠᱟᱜ ᱜᱮᱭᱟ᱾ ᱟᱨ ᱵᱟᱝᱠᱷᱟᱱ ᱯᱟᱣᱟᱱ ᱫᱚᱯᱮ ᱵᱟᱲᱟᱭ ᱜᱮᱭᱟ, ᱯᱟᱣᱟᱱ ᱟᱧᱡᱚᱞᱤ ᱫᱚ ᱱᱩᱠᱤᱱ ᱫᱚ ᱥᱴᱮᱡᱽ ᱥᱳ ᱣᱟᱞᱟ ᱦᱚᱸ ᱠᱟᱱᱟ ᱠᱤᱱ, ᱯᱷᱩᱴᱵᱚᱞ ᱡᱟᱦᱟᱸ ᱠᱚᱨᱮ ᱦᱩᱭᱩᱜᱼᱟ ᱚᱸᱰᱮ ᱦᱚᱸ, ᱢᱚᱛᱞᱚᱵ ᱢᱮᱪ ᱦᱩᱭᱩᱜᱼᱟ ᱚᱸᱰᱮ ᱦᱚᱸ, ᱡᱟᱦᱟᱸ ᱠᱚᱨᱮ ᱰᱟᱱᱥ ᱦᱩᱭᱩᱜᱼᱟ ᱚᱸᱰᱮ ᱦᱚᱸᱠᱤᱱ ᱪᱟᱞᱟᱜᱼᱟ᱾ ᱛᱚ ᱮᱠᱪᱩᱭᱮᱞ ᱨᱮ ᱱᱩᱠᱤᱱᱟᱜ ᱡᱟᱱ ᱨᱮ ᱦᱟᱢᱮᱥᱟ ᱠᱷᱟᱛᱨᱟ ᱵᱟᱱᱟᱣ ᱛᱮᱜᱮ ᱛᱟᱦᱮᱱᱟ ᱠᱤ ᱠᱟᱵ ᱩᱱᱤ ᱦᱚᱲ ᱡᱟᱦᱟᱸᱭ ᱩᱱᱤ ᱛᱤᱦᱤᱧᱮ ᱛᱟᱯᱟᱢ ᱞᱮᱫ ᱠᱤᱱ, ᱩᱱᱤ ᱦᱳ ᱥᱟᱠᱛᱟ ᱦᱮ ᱠᱤ ᱜᱟᱯᱟ ᱟᱨᱦᱚᱸ ᱚᱱᱠᱟ ᱜᱨᱩᱯ ᱵᱮᱱᱟᱣ ᱠᱟᱛᱮ ᱦᱤᱡᱩᱜᱼᱟ ᱟᱨ ᱩᱱᱠᱤᱱᱮ ᱫᱟᱞ ᱠᱤᱱᱟ, ᱛᱚᱞ ᱠᱤᱱᱟ, ᱵᱚᱦᱩᱛ ᱞᱮᱠᱟᱱᱟᱜ ᱜᱷᱚᱴᱱᱟ ᱦᱩᱭ ᱫᱟᱲᱮᱭᱟᱜᱼᱟ᱾ ᱛᱚ ᱚᱱᱟᱛᱮ ᱤᱱᱟᱹᱜ ᱡᱚᱞᱫᱤ ᱫᱚ ᱱᱚᱣᱟ ᱠᱟᱛᱷᱟ ᱵᱟᱝ ᱢᱩᱪᱟᱹᱫ ᱪᱟᱹᱦᱤ, ᱤᱱᱟᱹᱜ ᱡᱚᱞᱫᱤ ᱫᱚ ᱱᱚᱣᱟ ᱠᱟᱛᱷᱟ ᱵᱟᱝ ᱥᱴᱚᱯ ᱪᱟᱹᱦᱤ᱾ ᱪᱮᱫᱟᱜ ᱥᱮ ᱢᱤᱫᱴᱮᱱ ᱱᱚᱣᱟ ᱫᱚ ᱪᱷᱳᱴᱟ ᱢᱳᱴᱟ ᱜᱷᱚᱴᱱᱟ ᱫᱚ ᱵᱟᱝ ᱠᱟᱱᱟ᱾ ᱟᱨ ᱪᱮᱫ ᱞᱟᱹᱜᱤᱫ ᱩᱱᱤ ᱱᱚᱝᱠᱟᱭ ᱠᱟᱹᱢᱤᱭᱮᱫᱟ, ᱪᱮᱫ ᱨᱤᱡᱚᱱ ᱠᱟᱱᱟ, ᱡᱚᱛᱚᱣᱟᱜ ᱵᱟᱲᱟᱭ ᱪᱟᱹᱦᱤ, ᱛᱟᱵ ᱜᱮ ᱱᱚᱣᱟ ᱢᱟᱢᱞᱟ ᱫᱚ ᱥᱴᱚᱯ ᱪᱟᱹᱦᱤ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮᱯᱮ ᱵᱟᱲᱟᱭ ᱠᱮᱫᱟ ᱱᱚᱣᱟ ᱜᱮ᱾ ᱟᱨ ᱯᱟᱣᱟᱱ ᱟᱧᱡᱚᱞᱤ ᱠᱮ ᱵᱟᱨᱮ ᱛᱮ ᱟᱜᱟᱨ ᱡᱟᱦᱟᱸ ᱛᱤᱱᱟᱹᱜ ᱠᱚᱢ ᱠᱟᱛᱷᱟᱧ ᱨᱚᱲᱟ, ᱡᱟᱫᱟ ᱠᱟᱛᱷᱟᱧ ᱨᱚᱲᱟ, ᱚᱱᱟ ᱦᱚᱸ ᱠᱚᱢ ᱜᱮ ᱦᱩᱭᱩᱜᱼᱟ᱾ ᱪᱮᱫᱟᱜ ᱥᱮ ᱱᱩᱠᱤᱱᱟᱜ ᱥᱚᱝᱜᱷᱚᱨᱥ ᱟᱯᱮ ᱡᱚᱛᱚ ᱦᱚᱲ ᱯᱮ ᱧᱮᱞ ᱠᱟᱜ ᱜᱮᱭᱟ, ᱪᱮᱫ ᱞᱮᱠᱟᱛᱮ ᱱᱩᱠᱤᱱ ᱱᱤᱛᱚᱜ ᱡᱤᱨᱳ ᱠᱷᱚᱱ ᱞᱟᱹᱭ ᱠᱟᱛᱮ 7.5 ᱞᱟᱠᱷ ᱥᱟᱵᱥᱠᱨᱟᱭᱵᱟᱨ ᱠᱤᱱ ᱯᱚᱦᱚᱸᱪᱟᱣ ᱠᱟᱱᱟ᱾ ᱵᱚᱦᱩᱛ ᱥᱴᱨᱟᱜᱚᱞ ᱠᱟᱛᱮ ᱵᱟᱫ ᱠᱤᱱ ᱯᱚᱦᱚᱸᱪᱟᱣ ᱠᱟᱱᱟ᱾ ᱟᱨ ᱢᱤᱫ ᱴᱟᱭᱤᱢ ᱦᱚᱸ ᱚᱱᱠᱟ ᱛᱟᱦᱮᱸ ᱞᱮᱱᱟ ᱠᱤ ᱱᱩᱠᱤᱱᱟᱜ ᱚᱲᱟᱜ ᱨᱮ ᱡᱚᱢ ᱧᱩ ᱞᱟᱹᱜᱤᱫ ᱪᱮᱫ ᱦᱚᱸ ᱵᱟᱝ ᱛᱟᱦᱮᱸ ᱞᱮᱱᱟ᱾ ᱟᱯᱮ ᱡᱚᱛᱚ ᱦᱚᱲ ᱯᱮ ᱵᱟᱲᱟᱭ ᱜᱮᱭᱟ ᱠᱤ ᱯᱟᱣᱟᱱ ᱟᱧᱡᱚᱞᱤ ᱛᱟᱹᱠᱤᱱ ᱫᱚ ᱟᱹᱠᱤᱱᱟᱜ ᱠᱷᱩᱥᱤ ᱛᱮᱠᱤᱱ ᱵᱟᱯᱞᱟ ᱟᱠᱟᱱᱟ, ᱚᱱᱟᱛᱮ ᱚᱲᱟᱜ ᱠᱷᱚᱱ ᱦᱚᱸᱠᱚ ᱩᱰᱩᱠ ᱟᱜ ᱠᱤᱱ ᱛᱟᱦᱮᱱᱟ᱾ ᱞᱮᱠᱤᱱ ᱚᱱᱟ ᱴᱟᱭᱤᱢ ᱨᱮ ᱡᱚᱢ ᱧᱩ ᱨᱮ ᱚᱲᱟᱜ ᱨᱮ ᱠᱳᱭ ᱵᱷᱤ ᱥᱟᱫᱷᱚᱱ ᱵᱟᱝ ᱛᱟᱦᱮᱸ ᱞᱮᱱ ᱛᱟᱹᱠᱤᱱᱟ᱾ ᱢᱤᱫ ᱴᱟᱭᱤᱢ ᱡᱚᱢ ᱠᱟᱛᱮ ᱦᱚᱸ ᱵᱷᱤᱰᱤᱭᱳ ᱠᱤᱱ ᱵᱮᱱᱟᱣᱮᱫ ᱛᱟᱦᱮᱸ ᱥᱮ ᱵᱟᱝ, ᱚᱱᱟ ᱦᱚᱸ ᱠᱳᱭ ᱯᱟᱛᱟ ᱵᱟᱹᱱᱩᱜᱼᱟ, ᱪᱮᱫᱟᱜ ᱥᱮ ᱚᱱᱠᱟᱱ ᱠᱳᱭ ᱨᱤᱥᱳᱨᱥ ᱵᱟᱝ ᱛᱟᱦᱮᱸ ᱞᱮᱱ ᱛᱟᱹᱠᱤᱱᱟ᱾ ᱞᱮᱠᱤᱱ ᱱᱤᱛᱚᱜ 7.5 ᱞᱟᱠᱷ ᱨᱮᱱᱟᱜ ᱥᱟᱵᱥᱠᱨᱟᱭᱵᱟᱨ ᱵᱮᱥ ᱠᱤᱱ ᱵᱮᱱᱟᱣ ᱪᱩᱠᱟᱹᱣ ᱟᱠᱟᱫ ᱠᱚᱣᱟ᱾ ᱛᱚ ᱱᱤᱛᱚᱜ ᱫᱚ ᱞᱟᱜᱽᱵᱷᱟᱜᱽ ᱴᱷᱤᱠ ᱴᱷᱟᱠ ᱢᱮᱱᱟᱜ ᱠᱤᱱᱟ, ᱞᱮᱠᱤᱱ ᱱᱚᱣᱟ ᱴᱷᱤᱠ ᱴᱷᱟᱠ ᱞᱟᱭᱤᱯᱷ ᱨᱮ ᱚᱠᱚᱭᱴᱟᱜ ᱩᱱᱠᱤᱱ ᱢᱚᱛᱞᱚᱵ ᱩᱱᱤ ᱵᱟᱹᱲᱤᱡ ᱭᱟ ᱢᱮᱱ ᱫᱟᱲᱮᱭᱟᱜ ᱵᱚᱱ ᱥᱟᱱᱟᱢ ᱠᱷᱚᱱ ᱵᱟᱹᱲᱤᱡ ᱦᱚᱲ ᱡᱟᱦᱟᱸᱭ ᱮᱱᱴᱨᱤ ᱦᱟᱛᱟᱣ ᱫᱟᱭ, ᱭᱟ ᱩᱱᱠᱤᱱᱮ ᱫᱟᱞᱮᱫ ᱠᱤᱱᱟ, ᱛᱚᱞᱮᱫ ᱠᱤᱱᱟ, ᱭᱟ ᱩᱱᱠᱤᱱᱟᱜ ᱞᱟᱭᱤᱯᱷ ᱨᱮ, ᱭᱟ ᱩᱱᱠᱤᱱᱟᱜ ᱞᱟᱭᱤᱯᱷ ᱮ ᱥᱯᱚᱭᱤᱞ ᱫᱟ, ᱛᱚ ᱩᱱᱤ ᱦᱚᱲ ᱫᱚ ᱥᱟᱵ ᱵᱚᱦᱩᱛ ᱡᱟᱫᱟ ᱡᱟᱹᱨᱩᱨᱤ ᱜᱮᱭᱟ᱾ ᱪᱮᱫᱟᱜ ᱥᱮ ᱱᱚᱣᱟ ᱫᱚ ᱢᱤᱫᱴᱮᱡ ᱵᱚᱦᱩᱛ ᱵᱮᱰ ᱱᱤᱭᱩᱡᱽ ᱠᱟᱱᱟ ᱟᱵᱚ ᱡᱚᱛᱚ ᱭᱩᱴᱩᱵᱟᱨ ᱞᱟᱹᱜᱤᱫ᱾ ᱦᱳ ᱥᱟᱠᱛᱟ ᱦᱮ ᱠᱤ ᱛᱤᱦᱤᱧ ᱩᱱᱠᱤᱱ ᱥᱟᱶᱛᱮ ᱦᱩᱭ ᱠᱟᱱᱟ, ᱜᱟᱯᱟ ᱚᱠᱚᱭᱴᱟᱜ ᱭᱩᱴᱩᱵᱟᱨ ᱪᱚᱝ ᱟᱵᱚ ᱚᱠᱟ ᱨᱮᱠᱚ ᱧᱟᱢ ᱵᱚᱱᱟ ᱟᱨ ᱚᱸᱰᱮ ᱟᱵᱚ ᱥᱟᱶᱛᱮ ᱡᱷᱟᱜᱽᱲᱟ ᱦᱩᱭ ᱫᱟᱲᱮᱭᱟᱜᱼᱟ᱾ ᱛᱚ ᱚᱱᱟᱛᱮ ᱱᱚᱣᱟ ᱠᱚ ᱢᱟᱢᱞᱟ ᱫᱚ ᱪᱷᱳᱴᱟ ᱢᱳᱴᱟ ᱪᱤᱡᱽ ᱨᱮᱫᱚ ᱵᱟᱝ ᱨᱟᱯᱷᱟ ᱫᱟᱯᱟᱜ ᱪᱟᱹᱦᱤ᱾ ᱞᱟᱦᱟ ᱥᱮᱫ ᱥᱴᱮᱯ ᱦᱟᱛᱟᱣ ᱪᱟᱹᱦᱤ ᱟᱨ ᱩᱱᱤ ᱦᱚᱲ ᱯᱩᱨᱟᱹ ᱠᱞᱤᱭᱟᱨᱮᱥᱚᱱ ᱮᱢᱚᱜ ᱪᱟᱹᱦᱤ ᱠᱤ ᱤᱧ ᱪᱮᱫ ᱣᱟᱡᱟ ᱛᱤᱧ ᱡᱷᱟᱜᱽᱲᱟ ᱞᱮᱫᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱟᱨ ᱵᱚᱱ ᱧᱟᱯᱟᱢ ᱠᱟᱱᱟ ᱟᱨ ᱢᱤᱫᱴᱮᱡ ᱱᱚᱝᱠᱟ ᱜᱮ ᱥᱟᱱᱛᱷᱟᱞᱤ ᱨᱮᱱᱟᱜ ᱤᱱᱯᱷᱚᱨᱢᱮᱴᱤᱵᱷ ᱟᱨ ᱤᱱᱴᱟᱨᱮᱥᱴᱤᱝ ᱵᱷᱤᱰᱤᱭᱳ ᱞᱮᱠᱟᱛᱮ᱾ ᱟᱨ ᱢᱤᱫᱴᱮᱡ ᱠᱟᱛᱷᱟ ᱠᱤ ᱥᱳᱥᱟᱞ ᱢᱤᱰᱤᱭᱟ ᱡᱟᱦᱟᱸᱭ ᱵᱟᱠᱚ ᱵᱟᱲᱟᱭᱟ ᱩᱱᱠᱩ ᱜᱮᱠᱚ ᱢᱮᱱᱟ ᱥᱳᱥᱟᱞ ᱢᱤᱰᱤᱭᱟ ᱪᱮᱫ ᱠᱟᱱᱟ ᱵᱟᱝ ᱠᱟᱱᱟ, ᱥᱳᱥᱟᱞ ᱢᱤᱰᱤᱭᱟ ᱨᱮ ᱪᱮᱫ ᱯᱟᱣᱟᱨ ᱵᱟᱹᱱᱩᱜᱼᱟ᱾ ᱛᱚ ᱩᱱᱠᱩ ᱴᱷᱮᱡ ᱵᱟᱥ ᱤᱧ ᱱᱚᱣᱟ ᱜᱤᱧ ᱱᱮᱦᱚᱨᱚᱜᱼᱟ, ᱟᱯᱮ ᱵᱟᱯᱮ ᱵᱟᱲᱟᱭ ᱞᱮᱠᱷᱟᱱ ᱚᱱᱟᱜᱮ ᱥᱟᱱᱟᱢ ᱠᱷᱚᱡ ᱵᱮᱥ ᱛᱟᱦᱮᱱᱟ᱾ ᱥᱳᱥᱟᱞ ᱢᱤᱰᱤᱭᱟ ᱪᱮᱫ ᱠᱟᱱᱟ, ᱥᱳᱥᱟᱞ ᱢᱤᱰᱤᱭᱟ ᱨᱮ ᱛᱤᱱᱟᱹᱜ ᱯᱟᱣᱟᱨ ᱢᱮᱱᱟᱜᱼᱟ, ᱥᱳᱥᱟᱞ ᱢᱤᱰᱤᱭᱟ ᱠᱷᱚᱱ ᱦᱚᱲ ᱛᱤᱱᱟᱹᱜ ᱟᱜᱮ ᱛᱮᱠᱚ ᱯᱳᱸᱣᱪᱷᱟᱣ ᱫᱟᱲᱮᱭᱟᱜᱼᱟ᱾ ᱟᱜᱟᱨ ᱡᱟᱦᱟᱸᱭ ᱵᱟᱠᱚ ᱵᱟᱲᱟᱭᱟ ᱭᱟ ᱛᱚ ᱱᱚᱣᱟ ᱵᱟᱹᱲᱤᱡ ᱠᱚ ᱢᱮᱛᱟᱜ ᱠᱟᱱᱟ, ᱛᱚ ᱩᱱᱠᱩ ᱞᱟᱹᱜᱤᱫ ᱫᱚ ᱵᱮᱴᱟᱨ ᱛᱟᱦᱮᱱᱟ ᱵᱟᱠᱚ ᱵᱟᱲᱟᱭᱟ ᱚᱱᱟᱜᱮ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱢᱤᱫᱴᱮᱱ ᱤᱱᱴᱟᱨᱮᱥᱴᱤᱝ ᱵᱷᱤᱰᱤᱭᱳ ᱞᱮᱠᱟᱛᱤᱧ ᱦᱤᱡᱩᱜ ᱠᱟᱱᱟ᱾ ᱢᱟ ᱮᱱᱠᱷᱟᱱ ᱟᱯᱮ ᱡᱚᱛᱚ ᱠᱚ ᱡᱚᱦᱟᱨ᱾ ᱟᱞᱮ